ᱢᱤᱫ ᱫᱷᱟᱣ ᱡᱤᱥᱩ ᱢᱟᱹᱥᱤ ᱯᱷᱤᱞᱤᱯᱤ ᱧᱩᱛᱩᱢᱟᱱ ᱢᱤᱫᱴᱮᱱ ᱫᱤᱥᱚᱢ ᱛᱮ, ᱱᱟᱜᱽᱨᱟ ᱛᱮ ᱵᱚᱞᱚᱭᱮᱱᱟ᱾ ᱫᱤᱥᱚᱢ ᱛᱮ ᱵᱚᱞᱚᱭᱮᱱᱟ᱾ यीशु मसीह एक बार एक प्रदेश में आए जो फिलिप्पी, कैसरिया फिलिप्पी के नाम था उसका। ᱟᱨ ᱩᱱᱤ ᱥᱟᱶᱛᱮ ᱡᱤᱥᱩ ᱢᱟᱹᱥᱤ ᱨᱮᱱ ᱟᱡ ᱨᱮᱱ ᱪᱮᱞᱟ ᱠᱚ ᱛᱟᱦᱮᱸ ᱠᱟᱱᱟ᱾ यीशु मसीह के साथ उनके चेले भी थे। ᱟᱨ ᱡᱤᱥᱩ ᱢᱟᱹᱥᱤ ᱫᱚ ᱟᱡ ᱨᱮᱱ ᱪᱮᱞᱟᱭ ᱠᱩᱞᱤᱭᱮᱫ ᱠᱚ ᱠᱟᱱᱟ, ᱦᱚᱲ ᱫᱚ ᱤᱧ ᱵᱟᱵᱚᱫ ᱨᱮ ᱪᱮᱫ ᱠᱚ ᱢᱮᱱᱫᱟ? यीशु मसीह ने उनसे पूछा कि लोग मेरे बारे में क्या बोलते हैं, कौन हूं मैं? ᱟᱫᱚ ᱪᱮᱞᱟ ᱠᱚ ᱞᱟᱹᱭᱟᱭ ᱠᱟᱱᱟ, ᱢᱮᱱ ᱫᱟᱠᱚ, ᱟᱢ ᱫᱚ ᱡᱚᱦᱟᱱ ᱵᱟᱯᱛᱤᱥ ᱠᱟᱱᱟ᱾ उनके चेले बोलने लगे कि आप यूहन्ना बपतिस्मा देने वाले हैं। ᱟᱨ ᱟᱫᱚᱢ ᱠᱚᱫᱚ ᱠᱚ ᱢᱮᱱᱫᱟ, ᱯᱟᱥᱮᱡ ᱡᱮᱨᱮᱢᱤᱭᱟ ᱱᱟᱵᱤ ᱠᱟᱱᱟᱢ᱾ कुछ लोग ऐसे भी बोल रहे हैं कि आप शायद यिर्मयाह नबी हैं। ᱟᱨ ᱟᱫᱚᱢ ᱠᱚᱫᱚ ᱠᱚ ᱢᱮᱱᱫᱟ, ᱯᱟᱥᱮᱡ ᱱᱟᱵᱤ ᱠᱚ ᱢᱩᱫᱽ ᱨᱮ ᱡᱟᱦᱟᱸᱭᱴᱟᱜ ᱢᱤᱫᱴᱮᱱ ᱱᱟᱵᱤ ᱠᱟᱱᱟᱢ᱾ शायद आप भविष्यवक्ताओं के में से कोई एक है, ऐसा भी बोल रहे हैं। ᱟᱫᱚ ᱡᱤᱥᱩ ᱢᱟᱹᱥᱤ ᱢᱮᱱ ᱠᱮᱫᱟ, ᱟᱪᱪᱷᱟ ᱴᱷᱤᱠ ᱜᱮᱭᱟ, ᱩᱱᱠᱩ ᱢᱟ ᱚᱱᱠᱟ ᱠᱚ ᱢᱮᱱᱮᱫ ᱠᱟᱱ, ᱟᱯᱮ ᱪᱮᱫ ᱯᱮ ᱢᱮᱱᱫᱟ, ᱤᱧ ᱫᱚᱧ ᱚᱠᱚᱭ ᱠᱟᱱᱟ? उसके बाद यीशु मसीह ने उनसे बोला, ठीक है, वो लोग ऐसा बोल रहे हैं, लेकिन तुम लोग क्या बोल रहे हो? ᱟᱹᱰᱤ ᱩᱥᱟᱹᱨᱟ ᱯᱟᱛᱨᱟᱥ ᱮ ᱨᱚᱲ ᱨᱩᱣᱟᱹᱲ ᱜᱚᱫ ᱠᱮᱫᱟ, ᱟᱢ ᱫᱚ ᱡᱤᱣᱮᱫ ᱤᱥᱚᱨ ᱨᱮᱱ ᱦᱚᱯᱚᱱ ᱢᱟᱹᱥᱤ ᱠᱟᱱᱟᱢ᱾ उसके बाद बहुत ही जल्दी पतरस ने बोला ऐसा कि जीवित परमेश्वर के पुत्र है आप। ᱢᱟᱹᱥᱤ᱾ हाँ। ᱡᱤᱣᱮᱫ ᱤᱥᱚᱨ ᱨᱮᱱ ᱦᱚᱯᱚᱱ ᱢᱟᱹᱥᱤ ᱠᱟᱱᱟᱢ᱾ जीवित परमेश्वर के पुत्र मसीह है आप। ᱟᱫᱚ ᱡᱤᱥᱩ ᱢᱟᱹᱥᱤ ᱨᱚᱲ ᱨᱩᱣᱟᱹᱲ ᱠᱮᱫᱟ, ᱯᱟᱛᱨᱟᱥ, ᱤᱧ ᱦᱚᱧ ᱢᱮᱱᱫᱟ ᱟᱢ ᱫᱚᱢ ᱯᱟᱛᱨᱟᱥ ᱠᱟᱱᱟ, ᱟᱨ ᱱᱚᱣᱟ ᱠᱟᱛᱷᱟ ᱫᱚ ᱡᱮᱞ ᱟᱨ ᱢᱟᱭᱟᱢ ᱞᱮᱠᱟ ᱛᱮᱫᱚ ᱵᱟᱢ ᱨᱚᱲ ᱠᱟᱫᱟ, ᱱᱚᱣᱟ ᱠᱟᱛᱷᱟ ᱫᱚ ᱤᱧ ᱥᱮᱨᱢᱟ ᱨᱮ ᱢᱮᱱᱟᱜ ᱤᱧ ᱵᱟᱵᱟ ᱵᱟᱭ ᱥᱚᱫᱚᱨᱟᱢ ᱠᱷᱟᱡ ᱱᱚᱣᱟ ᱠᱟᱛᱷᱟ ᱫᱚ ᱵᱟᱢ ᱨᱚᱲ ᱫᱟᱲᱮ ᱠᱮᱭᱟ᱾ उसके बाद यीशु मसीह ने उनको बोला, क्योंकि मांस और लहू से नहीं, परंतु मेरे पिता ने जो स्वर्ग में है, ये बात तुझ पर प्रकट की है। ᱟᱨ ᱮ ᱢᱮᱛᱟᱭ ᱠᱟᱱᱟ, ᱟᱨ ᱤᱧ ᱦᱚᱧ ᱢᱮᱱᱫᱟ, ᱟᱢ ᱫᱚ ᱥᱤᱢᱚᱱ ᱨᱮᱱ ᱦᱚᱯᱚᱱ ᱯᱟᱛᱨᱟᱥ ᱠᱟᱱᱟᱢ, ᱥᱤᱢᱚᱱ ᱨᱮᱱ ᱦᱚᱯᱚᱱ ᱯᱟᱛᱨᱟᱥ ᱠᱟᱱᱟᱢ, ᱟᱨ ᱤᱧ ᱫᱚ ᱱᱚᱣᱟ ᱪᱟᱹᱴᱟᱹᱭᱱᱤ ᱪᱮᱛᱟᱱ ᱨᱮ ᱤᱧᱟᱹᱜ ᱠᱟᱹᱞᱤᱥᱤᱭᱟᱹᱧ ᱵᱟᱸᱫᱷᱟᱣᱟ, ᱵᱮᱱᱟᱣᱟ᱾ उसके बाद यीशु मसीह को बोलते हैं कि तुम सीमोन के पुत्र पतरस हो और इस पत्थर में ही मैं अपना कलीसिया को बनाऊंगा। ᱟᱨ ᱯᱟᱛᱟᱞ ᱨᱮᱭᱟᱜ ᱫᱩᱣᱟᱹᱨ ᱟᱨ ᱫᱚ ᱛᱤᱥ ᱦᱚᱸ ᱵᱟᱭ ᱞᱮᱴᱮᱡᱟ᱾ और अधोलोक के फाटक उस पर प्रबल ना होंगे। ᱟᱢᱮᱱ᱾ ᱦᱟᱞᱮᱞᱩᱭᱟ᱾ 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 ᱤᱥᱚᱨ ᱵᱟᱭ ᱜᱟᱞᱢᱟᱨᱟᱣ ᱢᱟ ᱟᱵᱚ ᱛᱩᱞᱩᱡ᱾ परमेश्वर बातचीत करे हमारे साथ। ᱛᱮᱦᱮᱧ ᱦᱚᱸ, ᱱᱤᱛᱚᱜ ᱦᱚᱸ, ᱯᱟᱛᱨᱟᱥ ᱛᱟᱠᱚ ᱚᱠᱛᱮ ᱨᱮ, ᱩᱱ ᱥᱚᱢᱚᱭ ᱦᱚᱸ, ᱟᱨ ᱥᱮ ᱛᱮᱦᱮᱧ ᱦᱚᱸ᱾ पतरस के वक्त में या आज के वक्त में ᱟᱹᱰᱤ ᱩᱛᱟᱹᱨ ᱦᱚᱲ, ᱛᱮᱦᱮᱧ ᱟᱹᱰᱤ ᱩᱛᱟᱹᱨ ᱦᱚᱲ ᱡᱤᱥᱩ ᱢᱟᱹᱥᱤ ᱟᱫᱚᱢ ᱦᱚᱲ ᱫᱚᱠᱚ ᱦᱩᱫᱤᱥ ᱠᱟᱫᱮᱭᱟ, ᱩᱱᱠᱩ ᱵᱚᱸᱜᱟ ᱠᱚ ᱢᱩᱫᱽᱨᱮ ᱢᱤᱫᱴᱮᱱ ᱵᱚᱸᱜᱟ ᱱᱩᱭ ᱦᱚᱸ ᱠᱟᱱᱟᱭ᱾ बहुत लोग ऐसा सोचते हैं, यीशु मसीह जो उनके भगवान जो है, और दूसरे लोगों के भगवान में से एक है। ᱟᱨ ᱟᱫᱚᱢ ᱦᱚᱲ ᱫᱚᱠᱚ ᱢᱮᱱᱫᱟ, ᱱᱩᱭ ᱫᱚ ᱵᱤᱫᱷᱩᱣᱟᱹ ᱜᱤᱫᱽᱨᱟᱹ ᱠᱟᱱᱟᱭ᱾ कुछ लोग बोलते हैं कि इसका कोई माँ बाप नहीं है, ऐसा बच्चा है। ᱟᱨ ᱱᱩᱭ ᱫᱚ ᱥᱟᱫᱷᱟᱨᱚᱱ ᱦᱚᱲ ᱠᱟᱱᱟᱭ᱾ और कुछ लोग बोलते हैं कि साधारण एक व्यक्ति है। ᱟᱫᱚᱢ ᱦᱚᱲ ᱫᱚᱠᱚ ᱢᱮᱱᱫᱟ, ᱱᱩᱭ ᱫᱚ ᱱᱟᱵᱤ ᱠᱟᱱᱟ᱾ कुछ लोग बोलते हैं कि भविष्यवक्ता है। ᱢᱩᱥᱞᱟᱹ ᱫᱚᱠᱚ ᱢᱮᱱᱫᱟ, ᱡᱤᱥᱩ ᱢᱟᱹᱥᱤ ᱫᱚᱭ ᱱᱟᱵᱤ ᱠᱟᱱᱟ᱾ जो मुसलमान भाई लोग बोलते हैं कि ये भविष्यवक्ता है। ᱢᱟᱨᱮ ᱥᱚᱢᱟᱡᱽ ᱨᱮᱱ ᱦᱚᱲ ᱫᱚᱠᱚ ᱢᱮᱱᱫᱟ, ᱱᱩᱭ ᱦᱚᱸ ᱫᱚ ᱵᱤᱫᱷᱩᱣᱟᱹ ᱜᱤᱫᱽᱨᱟᱹ ᱠᱟᱱᱟᱭ᱾ पुराना धर्म के लोग बोलते हैं कि ये अनाथ बच्चा है। ᱟᱨ ᱚᱠᱚᱭ ᱫᱚᱠᱚ ᱢᱮᱱᱫᱟ, ᱟᱭᱢᱟ ᱦᱤᱱᱫᱩ ᱠᱚᱫᱚ ᱠᱚ ᱢᱮᱱᱫᱟ, ᱱᱩᱭ ᱦᱚᱸ ᱵᱚᱸᱜᱟ ᱠᱚ ᱢᱩᱫᱽ ᱨᱮ, ᱫᱮᱵᱚᱛᱟ ᱠᱚ ᱢᱩᱫᱽ ᱨᱮ ᱢᱤᱫᱴᱮᱱ ᱫᱮᱵᱚᱛᱟ ᱠᱟᱱᱟᱭ᱾ जो हिंदू भाई लोग हैं, वो लोग सोचते हैं कि ये भगवान में से एक है। ᱟᱫᱚᱢ ᱦᱚᱲ ᱫᱚᱠᱚ ᱢᱮᱱᱫᱟ, ᱱᱩᱭ ᱫᱚ ᱮᱴᱟᱜ ᱫᱤᱥᱚᱢ ᱨᱮᱱ, ᱮᱴᱟᱜ ᱫᱤᱥᱚᱢ ᱨᱮᱱ ᱱᱩᱭ ᱫᱚ ᱢᱤᱫᱴᱮᱱ ᱤᱥᱚᱨ ᱠᱟᱱᱟᱭ᱾ कुछ लोग ऐसे बोलते हैं कि दूसरे देश के ये एक ईश्वर है। ᱛᱮᱦᱮᱧ ᱱᱚᱣᱟ ᱡᱚᱵᱟᱵ ᱦᱤᱡᱩᱜ ᱠᱟᱱᱟ᱾ आज भी ऐसा जवाब आ ᱛᱮᱦᱮᱧ ᱦᱚᱸ ᱭᱤᱥᱩ ᱢᱟᱹᱥᱤ ᱠᱩᱞᱤ ᱠᱟᱱᱟ᱾ आज भी यीशु मसीह तो पूछ रहे हैं। ᱫᱷᱟᱹᱨᱛᱤ ᱨᱮᱱ ᱢᱟᱱᱣᱟ ᱠᱚᱫᱚ ᱤᱧ ᱵᱟᱵᱚᱫ ᱨᱮ ᱪᱮᱫ ᱠᱚ ᱢᱮᱱᱫᱟ? और धरती के लोग मेरे विषय में क्या बोलते हैं? ᱢᱮᱱᱠᱷᱟᱱ ᱚᱠᱚᱭ ᱡᱤᱥᱩ ᱢᱟᱹᱥᱤ ᱥᱟᱶ ᱛᱮᱠᱚ ᱛᱟᱦᱮᱸ ᱠᱟᱱᱟ, लेकिन जो यीशु मसीह के साथ रह रहे हैं, ᱡᱤᱥᱩ ᱢᱟᱹᱥᱤ ᱩᱱᱠᱩᱭ ᱠᱩᱞᱤᱭᱮᱫ ᱠᱟᱱᱟ, ᱴᱷᱤᱠ ᱜᱮᱭᱟ, ᱩᱱᱠᱩ ᱫᱚ ᱚᱱᱠᱟ ᱠᱚ ᱢᱮᱱᱫᱟ, ᱢᱮᱱᱠᱷᱟᱱ ᱟᱯᱮ ᱪᱮᱫ ᱯᱮ ᱢᱮᱱᱫᱟ? उन्होंने उनसे पूछा कि ठीक है, वो लोग तो ऐसा बोल रहे हैं, लेकिन तुम लोग क्या बोल रहे हो अपने ᱫᱩᱞᱟᱹᱲᱤᱭᱟᱹ, ᱛᱮᱦᱮᱧ ᱦᱚᱸ ᱫᱷᱟᱹᱨᱛᱤ ᱨᱮᱱ ᱢᱟᱱᱣᱟ ᱠᱚ ᱟᱭᱢᱟ ᱦᱚᱲ ᱟᱭᱢᱟ ᱞᱮᱠᱟ, ᱟᱭᱢᱟ ᱡᱟᱹᱛ ᱟᱭᱢᱟ ᱞᱮᱠᱟ ᱡᱚᱵᱟᱵ ᱠᱚ ᱮᱢ ᱫᱟ, ᱢᱮᱱᱠᱷᱟᱱ ᱛᱮᱦᱮᱧ ᱟᱵᱚ ᱱᱚᱰᱮ ᱠᱟᱞᱤᱥᱤᱭᱟ ᱨᱮᱵᱚᱱ ᱫᱩᱲᱩᱵ ᱟᱠᱟᱱ ᱢᱤᱢᱤᱫ ᱵᱤᱥᱣᱟᱥᱤ ᱠᱚ ᱟᱵᱚ ᱪᱮᱫ ᱵᱚᱱ ᱢᱮᱱᱫᱟ, ᱡᱤᱥᱩ ᱢᱟᱹᱥᱤ ᱫᱚ ᱚᱠᱚᱭ ᱠᱟᱱᱟ? हम देख सकते हैं, दुनिया के बहुत लोग बहुत प्रकार के ऐसे जवाब देते हैं यीशु मसीह के विषय में, लेकिन यहाँ बैठे हुए कलीसिया के लोग, आप लोग क्या बोलते हैं कि यीशु मसीह कौन है? ᱟᱢ ᱟᱨ ᱤᱧ ᱪᱮᱫ ᱞᱟᱝ ᱢᱮᱱᱫᱟ ᱡᱤᱥᱩ ᱢᱟᱹᱥᱤ ᱫᱚ ᱚᱠᱚᱭ ᱠᱟᱱᱟ? मैं और आप क्या बोल रहे हैं, यीशु मसीह कौन है? ᱦᱟᱞᱮᱞᱩᱭᱟ᱾ हालेलुया। ᱟᱵᱚ ᱴᱷᱮᱱ ᱟᱹᱰᱤ ᱢᱟᱨᱟᱝ ᱠᱩᱠᱞᱤ ᱛᱮᱦᱮᱧ ᱦᱮᱡ ᱟᱠᱟᱱᱟ᱾ हमारे पास बहुत ही बड़ा प्रश्न है। ᱟᱢ ᱡᱤᱥᱩ ᱢᱟᱹᱥᱤ ᱪᱮᱫ ᱞᱮᱠᱟᱢ ᱵᱩᱡᱷᱟᱹᱣ ᱫᱮ ᱠᱟᱱᱟ? आप यीशु मसीह को किस प्रकार समझ रहे हैं? ᱟᱢ ᱡᱤᱥᱩ ᱢᱟᱹᱥᱤ ᱪᱮᱫ ᱞᱮᱠᱟᱢ ᱵᱟᱰᱟᱭ ᱫᱮ ᱠᱟᱱᱟ? आप यीशु मसीह को किस प्रकार से जानते हैं? ᱪᱮ ᱩᱱᱤ ᱦᱚᱸ ᱵᱚᱸᱜᱟ ᱠᱚ ᱢᱩᱫᱽ ᱨᱮ ᱢᱤᱫᱴᱮᱡ ᱵᱚᱸᱜᱟ ᱠᱟᱱᱟᱭ? क्या उस भगवान में से एक है? ᱟᱞᱮ ᱫᱚ ᱱᱩᱭᱴᱟᱜ ᱵᱚᱸᱜᱟ ᱞᱮ ᱥᱮᱵᱟᱣᱟᱭ ᱠᱟᱱᱟ᱾ हम इस भगवान की सेवा कर रहे हैं। ᱥᱮ ᱟᱨᱚ ᱢᱮᱱᱫᱟ ᱱᱟᱵᱤ ᱠᱚ ᱢᱩᱫᱽ ᱨᱮ ᱢᱤᱫᱴᱮᱡ ᱱᱟᱵᱤ ᱠᱟᱱᱟᱭ᱾ या आप बोल रहे हैं कि भविष्यवक्ताओं के बीच में से एक ᱥᱮ ᱟᱨᱚ ᱦᱩᱫᱤᱥ ᱠᱟᱱ ᱫᱚ ᱢᱤᱫᱴᱮᱡ ᱵᱤᱫᱮᱥ ᱮᱴᱟᱜ ᱫᱤᱥᱚᱢ ᱨᱮ ᱢᱤᱫᱴᱮᱡ ᱤᱥᱚᱨ ᱠᱟᱱᱟᱭ᱾ ᱱᱟᱣᱟᱱᱤ ᱤᱥᱚᱨ ᱟᱞᱮ ᱞᱮ ᱥᱮᱵᱟᱣᱟᱭ ᱞᱟᱹᱜᱤᱫ᱾ या आप सोच रहे हैं कि विदेश के कोई परमेश्वर है, उनको भी हम सेवा क्यों ना करें? ᱥᱮ ᱩᱱᱠᱩ ᱫᱮᱵᱤ ᱫᱮᱣᱛᱟ ᱠᱚ ᱢᱩᱫᱽ ᱨᱮ ᱱᱩᱭ ᱦᱚᱸ ᱢᱤᱫᱴᱮᱡ ᱫᱮᱵᱤ ᱫᱮᱣᱛᱟ ᱠᱟᱱᱟᱭ ᱟᱨ ᱩᱱᱤ ᱟᱞᱮ ᱞᱮ ᱥᱮᱵᱟᱣᱟᱭ ᱠᱟᱱᱟ᱾ या देवी देवता के बीच में से वो भी एक है और ᱥᱮ ᱟᱞᱮ ᱦᱩᱫᱤᱥ ᱫᱟ ᱱᱩᱭ ᱫᱚ ᱢᱤᱫᱴᱮᱱ ᱫᱷᱚᱨᱚᱢ ᱜᱩᱨᱩ ᱠᱟᱱᱟ, ᱫᱷᱚᱨᱚᱢ ᱟᱹᱭᱩᱨᱤᱡ ᱠᱟᱱᱟ, ᱚᱱᱟᱛᱮ ᱩᱱᱤ ᱞᱮ ᱥᱮᱵᱟᱣᱟᱭ ᱠᱟᱱᱟ᱾ या आप ऐसा सोच रहे हैं कि वो एक धर्म गुरु है, इसलिए आप ᱥᱮ ᱛᱷᱚᱲᱟ ᱫᱤᱱ ᱞᱮ ᱥᱮᱵᱟ ᱞᱟᱜᱟ ᱠᱟᱜ ᱨᱮᱜᱮ ᱟᱫᱚ ᱞᱮ ᱧᱮᱞᱟ ᱱᱟᱦᱟᱜ ᱪᱮᱫ ᱦᱩᱭᱩᱜ ᱠᱟᱱᱟ᱾ आप सेवा करते ही आप देखेंगे आप में क्या हो। ᱟᱢ ᱪᱮᱫ ᱞᱮᱠᱟᱢ ᱵᱩᱡᱷᱟᱹᱣ ᱫᱟ ᱡᱤᱥᱩ ᱢᱟᱹᱥᱤ ᱫᱚ ᱚᱠᱚᱭ ᱠᱟᱱᱟ? आप किस प्रकार समझ रहे हैं यीशु मसीह कौन है? ᱥᱮ ᱢᱤᱫᱴᱮᱱ ᱫᱚᱞ ᱨᱮ ᱟᱞᱮ ᱞᱮ ᱦᱮᱡ ᱠᱟᱱᱟ, ᱱᱚᱣᱟᱴᱟᱜ ᱫᱚᱞ ᱨᱮ ᱧᱮᱞ ᱞᱟᱜᱟ ᱞᱟᱹᱜᱤᱫ ᱪᱮᱫ ᱞᱮᱠᱟ ᱠᱟᱱᱟ? या आप एक दल में आए हुए हैं और बोल रहे हैं कि इस दल में क्या होगा, देखेंगे। ᱟᱢ ᱡᱤᱥᱩ ᱢᱟᱹᱥᱤ ᱪᱮᱫ ᱞᱮᱠᱟᱢ ᱵᱟᱰᱟᱭ ᱠᱟᱫᱮᱭᱟ? आप यीशु मसीह को किस प्रकार ᱪᱮᱫ ᱞᱮᱠᱟᱢ ᱦᱩᱫᱤᱥ ᱫᱟ ᱡᱤᱥᱩ ᱢᱟᱹᱥᱤ ᱫᱚ ᱚᱠᱚᱭ ᱠᱟᱱᱟ? आप कैसा सोच रहे हैं यीशु मसीह कौन हो सकता है? ᱱᱚᱰᱮ ᱟᱵᱚ ᱵᱚᱱ ᱫᱩᱲᱩᱵ ᱟᱠᱟᱱ ᱠᱚ ᱢᱩᱫᱽ ᱨᱮ यहाँ हम बैठे हुए के बीच में ᱟᱨ ᱡᱟᱦᱟᱸᱭ ᱡᱩᱫᱤ ᱢᱮᱱᱮᱫ ᱠᱷᱟᱱ, अगर कोई ऐसा बोल रहे हैं, ᱟᱨ ᱡᱤᱥᱩ ᱢᱟᱹᱥᱤ ᱫᱚ ᱡᱤᱣᱮᱫ ᱤᱥᱚᱨ ᱨᱮᱱ ᱦᱚᱯᱚᱱ ᱢᱟᱹᱥᱤ ᱠᱟᱱᱟᱭ᱾ जो यीशु मसीह जो है, जीवित परमेश्वर के पुत्र यीशु है। ᱛᱚᱵᱮ ᱟᱢ ᱫᱚ ᱚᱱᱠᱟᱱ ᱦᱚᱲ ᱠᱟᱱᱟᱢ᱾ तो आप ऐसे एक व्यक्ति हैं। ᱟᱢ ᱫᱚ ᱡᱤᱞ ᱟᱨ ᱢᱟᱭᱟᱢ ᱥᱮᱫ ᱞᱮᱠᱟ ᱛᱮᱫᱚ, ᱵᱩᱫᱽᱫᱷᱤ ᱥᱮᱫ ᱞᱮᱠᱟ ᱛᱮᱫᱚ ᱵᱟᱢ ᱨᱚᱲ ᱮᱫᱟ᱾ आप लहू और मांस के बुद्धि के द्वारा नहीं बोल पा रहे। ᱟᱢ ᱫᱚ ᱪᱚᱴ ᱥᱮᱨᱢᱟ ᱤᱥᱚᱨ ᱵᱟᱵᱟ ᱜᱮ ᱟᱢ ᱫᱚᱭ ᱥᱚᱫᱚᱨ ᱟᱠᱟᱫ ᱢᱮᱭᱟ ᱟᱨ ᱚᱱᱟᱛᱮ ᱟᱢ ᱫᱚᱢ ᱨᱚᱲ ᱟᱨ ᱟᱸᱜᱚᱪ ᱫᱟᱲᱮᱭᱟᱜ ᱠᱟᱱᱟ᱾ हालेलुया। हालेलुया। आप इसलिए बोल पा रहे हैं क्योंकि स्वर्ग का परमेश्वर ने आप पर ये बात को प्रकट की है। ᱟᱢᱮᱱ᱾ आमेन। ᱟᱢᱮᱱ᱾ ᱥᱚ ᱡᱩᱫᱤ ᱟᱢᱮᱢ ᱚᱱᱟ ᱢᱮᱱ, ᱡᱩᱫᱤ ᱟᱢᱮᱢ ᱠᱷᱟᱹᱴᱤ ᱟᱠᱟᱫ ᱠᱷᱟᱱ, ᱱᱩᱭ ᱫᱚ ᱪᱚᱴ ᱥᱮᱨᱢᱟ ᱨᱮᱱ ᱡᱤᱣᱮᱫ ᱤᱥᱚᱨ ᱨᱮᱱ ᱦᱚᱯᱚᱱ ᱠᱟᱱᱟᱭ ᱢᱮᱱᱛᱮ ᱟᱢ ᱛᱮᱦᱮᱧ ᱡᱩᱫᱤᱢ ᱵᱟᱰᱟᱭ ᱩᱨᱩᱢ ᱠᱮᱫ ᱠᱷᱟᱡ ᱫᱚ, अगर आप ये चीज को जान चुके हैं या ठान लिए हैं कि ये जीवित परमेश्वर के पुत्र मसीह है बोल के, ᱛᱚᱵᱮ ᱫᱚ ᱡᱟᱹᱨᱩᱲ ᱜᱮ ᱤᱥᱚᱨ ᱵᱟᱵᱟᱭ ᱥᱚᱫᱚᱨ ᱟᱠᱟᱫ ᱢᱮᱭᱟ, ᱜᱟᱞᱢᱟᱨᱟᱣ ᱟᱠᱟᱫ ᱢᱮᱭᱟ, ᱟᱨ ᱚᱱᱟ ᱛᱮᱜᱮ ᱟᱢ ᱫᱚᱢ ᱨᱚᱲ ᱟᱨ ᱟᱸᱜᱚᱪ ᱫᱟᱲᱮᱭᱟᱜ ᱠᱟᱱᱟ᱾ तो ये बात सही है कि आपको परमेश्वर ने प्रकट किया है, इसलिए हम इस बात ᱟᱨ ᱡᱩᱫᱤ ᱚᱱᱠᱟ ᱡᱩᱫᱤ ᱦᱩᱭᱮᱱ ᱠᱷᱟᱱ, ᱦᱩᱭ ᱟᱠᱟᱱ ᱠᱷᱟᱱ, अगर कुछ ऐसा हुआ है तो, ᱟᱢ ᱛᱩᱞᱩᱡ ᱡᱩᱫᱤ ᱚᱱᱠᱟ ᱦᱩᱭ ᱟᱠᱟᱱ ᱠᱷᱟᱱ, अगर आपके साथ कुछ ऐसा हुआ है तो, ᱤᱱᱟᱹ ᱠᱟᱛᱮ ᱟᱢ ᱞᱟᱹᱜᱤᱫ ᱫᱚ ᱢᱤᱫᱴᱮᱱ ᱠᱟᱞᱤᱥᱤᱭᱟ ᱵᱮᱱᱟᱣ ᱟᱠᱟᱱᱟ᱾ इसीलिए अगर ऐसा है तो आपके लिए एक कलीसिया बनाया गया। ᱟᱨ ᱚᱱᱟ ᱠᱟᱞᱤᱥᱤᱭᱟ ᱵᱟᱵᱚᱫ ᱛᱮ ᱢᱮᱱᱫᱟ, ᱥᱟᱱᱛᱟᱲᱤ ᱥᱚᱵᱫ ᱦᱤᱲᱤᱧ ᱫᱟ, ᱯᱟᱛᱟᱞ ᱨᱮᱭᱟᱜ ᱫᱩᱣᱟᱹᱨ ᱟᱫᱚ ᱵᱟᱭ ᱞᱮᱴᱮᱡ ᱫᱟᱲᱮᱭᱟᱜᱼᱟ᱾ और उस कलीसिया के विषय में ऐसा लिखा गया है कि अधोलोक के फाटक उन पर प्रबल ना होंगे। ᱟᱨ ᱯᱟᱛᱟᱞ ᱨᱮᱭᱟᱜ ᱫᱩᱣᱟᱹᱨ ᱵᱟᱭ ᱞᱮᱴᱮᱡ ᱫᱟᱲᱮᱭᱟᱜᱼᱟ᱾ हाँ, अधोलोक के फाटक उन पर कुछ काम नहीं कर पाएंगे। ᱦᱟᱞᱮᱞᱩᱭᱟ᱾ ᱦᱟᱞᱮᱞᱩᱭᱟ᱾ ᱮᱱᱛᱮ ᱚᱱᱟ ᱠᱟᱞᱤᱥᱤᱭᱟ, ᱚᱱᱟ ᱠᱟᱞᱤᱥᱤᱭᱟ, ᱚᱱᱟ ᱫᱷᱤᱨᱤ, ᱚᱱᱟ ᱪᱟᱹᱴᱟᱹᱱᱤ ᱫᱷᱤᱨᱤ ᱫᱚ ᱡᱤᱥᱩ ᱢᱟᱹᱥᱤ ᱠᱟᱱᱟ᱾ क्योंकि वो पत्थर जो है वो यीशु मसीह है। ᱢᱮᱱᱫᱟᱭ, ᱱᱚᱣᱟ ᱪᱟᱹᱴᱟᱹᱱᱤ ᱨᱮ ᱤᱧ ᱫᱚ ᱠᱟᱞᱤᱥᱤᱭᱟᱧ ᱵᱮᱱᱟᱣᱟ᱾ और बोलते हैं कि इस पत्थर के द्वारा मैं ᱛᱟᱨ ᱢᱟᱱᱮ ᱟᱡ ᱨᱮ ᱠᱟᱞᱤᱥᱤᱭᱟ ᱠᱟᱹᱞᱤᱥᱤᱭᱟᱹᱭ ᱵᱮᱱᱟᱣᱟ᱾ और उसका मतलब ये है कि वो उनमें होके कलीसिया को बना रहे हैं। ᱟᱨ ᱩᱱᱤ ᱠᱟᱹᱞᱤᱥᱤᱭᱟᱹ ᱫᱚ ᱟᱢ ᱠᱟᱱᱟ᱾ और वो कलीसिया जो है आप है। ᱚᱱᱟ ᱨᱮᱭᱟᱜ ᱢᱚᱛᱞᱚᱵ ᱠᱟᱱᱟ ᱟᱢ ᱫᱚ ᱡᱤᱥᱩ ᱢᱟᱹᱥᱤ ᱨᱮᱢ ᱵᱮᱱᱟᱣ ᱠᱟᱱᱟ᱾ और इसका मतलब ये है कि आप यीशु मसीह में बन रहे हैं। ᱦᱟᱞᱮᱞᱩᱭᱟ᱾ ᱦᱟᱞᱮᱞᱩᱭᱟ᱾ ᱟᱢ ᱫᱚ ᱡᱤᱥᱩ ᱢᱟᱹᱥᱤ ᱨᱮᱢ ᱵᱮᱱᱟᱣ ᱠᱟᱱᱟ᱾ आप यीशु मसीह में बन रहे हैं। ᱡᱟᱦᱟᱸᱭ ᱡᱤᱥᱩ ᱢᱟᱹᱥᱤ ᱨᱮ ᱵᱮᱱᱟᱣ ᱞᱮᱱᱠᱷᱟᱱ, अगर यीशु मसीह में अगर बने, ᱚᱠᱚᱭ ᱱᱚᱨᱚᱠ ᱨᱮᱭᱟᱜ, ᱯᱟᱛᱟᱞ ᱨᱮᱭᱟᱜ ᱫᱩᱣᱟᱹᱨ ᱫᱚ ᱟᱨ ᱛᱤᱥ ᱦᱚᱸ ᱧᱩᱛ ᱨᱮᱭᱟᱜ ᱥᱚᱠᱛᱤ ᱫᱟᱲᱮ ᱫᱚ ᱟᱨ ᱟᱢ ᱫᱚ ᱛᱤᱥ ᱦᱚᱸ ᱵᱟᱭ ᱮᱴᱮᱫ ᱫᱟᱲᱮᱭᱟᱜᱼᱟ᱾ और तो फाटक हम लोग बोलना कि कोई चीज वहाँ पे काम नहीं करेंगे बुरे चीज। ᱵᱟᱝ ᱫᱚ ᱞᱟᱦᱟ ᱠᱷᱚᱱ ᱢᱮᱱ ᱟᱹᱜᱩ, ᱵᱟᱝ ᱫᱚ ᱰᱟᱹᱱ, ᱵᱟᱝ ᱫᱚ ᱰᱟᱹᱠᱤᱱ, ᱵᱟᱝ ᱫᱚ ᱵᱚᱸᱜᱟ, ᱵᱟᱝ ᱫᱚ ᱵᱷᱩᱛ, ᱵᱟᱝ ᱫᱚ ᱡᱟᱦᱟᱸᱴᱟᱜ ᱥᱚᱠᱛᱤ ᱫᱟᱲᱮ ᱜᱮ ᱢᱮᱱᱟᱜ ᱱᱚᱣᱟ ᱫᱷᱟᱹᱨᱛᱤ ᱨᱮ, ᱪᱤᱞᱤ ᱦᱚᱸ ᱵᱟᱭ ᱦᱤᱞᱟᱹᱣ ᱫᱟᱲᱮᱭᱟᱢᱟ᱾ तो कोई भी बुरे चीजों का शक्ति या सामर्थ को आपको हिला नहीं पाएंगे। ᱪᱟᱞᱟᱣ ᱦᱟᱯᱛᱟ ᱞᱤᱧ ᱥᱮ ᱞᱟᱹᱭᱟᱫ ᱵᱚᱱ ᱛᱟᱦᱮᱸᱜᱼᱟ᱾ तो पिछले हफ्ते ही बोला हूँ मैंने। ᱟᱭᱢᱟ ᱦᱚᱲ ᱟᱹᱰᱤ ᱫᱩᱠ᱾ बहुत लोग बहुत दुख। ᱟᱨ ᱜᱤᱨᱡᱟᱹ ᱚᱲᱟᱜ ᱠᱚ ᱨᱟᱹᱯᱩᱫᱟ᱾ और गिरजाघर को तोड़ रहे हैं। ᱤᱥᱟᱹᱭ ᱦᱚᱲ ᱠᱚ ᱜᱚᱡ ᱮᱫ ᱠᱚᱣᱟ᱾ और ईसाई लोगों को मार रहे हैं। ᱤᱥᱟᱹᱭ ᱦᱚᱲ ᱠᱚ ᱫᱟᱞᱮᱫ ᱠᱚᱣᱟ᱾ ईसाइयों को पीट रहे हैं। ᱟᱹᱰᱤ ᱵᱚᱛᱚᱨ᱾ बहुत ही डर। ᱟᱹᱰᱤ ᱫᱩᱠ᱾ बहुत ही दुख। ᱪᱮᱫ ᱦᱚᱸ ᱫᱩᱠ ᱵᱟᱝ ᱠᱟᱱᱟ ᱛᱟᱵᱚᱱ᱾ कोई भी दुख नहीं है। ᱩᱱᱤ ᱫᱚ वो जो है, ᱞᱟᱦᱟ ᱨᱮᱜᱮ ᱜᱚᱡ ᱥᱟᱹᱛ ᱠᱟᱱ ᱛᱟᱦᱮᱸᱫ᱾ पहले ही मरे हुए हैं। ᱜᱚᱡ ᱪᱩᱠ ᱠᱟᱱ ᱛᱟᱦᱮᱸᱫ, ᱵᱩᱡᱷᱟᱹᱣ ᱛᱮ ᱵᱟᱭ ᱧᱟᱢ ᱠᱟᱱ ᱛᱟᱦᱮᱸᱫ᱾ और वो मर चुके थे, लेकिन उनको पता नहीं। ᱠᱟᱹᱞᱤᱥᱤᱭᱟᱹ ᱫᱚ ᱨᱟᱹᱯᱩᱫ ᱥᱟᱹᱛ ᱠᱟᱱ ᱛᱟᱦᱮᱸᱫ ᱥᱟᱭᱛᱟᱱ᱾ और कलीसिया को टूट चुका था। ᱛᱚ ᱞᱟᱦᱟ ᱨᱮᱜᱮ ᱠᱟᱹᱞᱤᱥᱤᱭᱟᱹ ᱫᱚ ᱨᱟᱹᱯᱩᱫ ᱥᱟᱹᱛ ᱜᱮ ᱛᱟᱦᱮᱸ ᱠᱟᱱᱟ᱾ और पहले ही टूट चुका था। ᱚᱲᱟᱜ ᱛᱮ ᱛᱟᱦᱮᱸ ᱠᱟᱱᱟ᱾ केवल घर ही था। ᱠᱟᱹᱞᱤᱥᱤᱭᱟᱹ ᱨᱟᱹᱯᱩᱫ ᱮᱱ ᱠᱷᱟᱱ ᱚᱲᱟᱜ ᱫᱚ ᱪᱮᱫ ᱮᱢ ᱧᱟᱢᱟ? ᱨᱟᱹᱯᱩᱫ ᱠᱟᱜ ᱢᱮ᱾ कलीसिया अगर टूट चुका है तो वहां पे क्या मिलेगा? केवल मकान मिलेगा। ᱟᱪᱪᱷᱟ, ᱱᱚᱣᱟ ᱜᱤᱨᱡᱟᱹ ᱚᱲᱟᱜ ᱨᱮ ᱵᱟᱵᱚᱱ ᱜᱤᱨᱡᱟᱹᱜ ᱠᱷᱟᱡ ᱫᱚ, ᱵᱟᱵᱚᱱ ᱜᱤᱨᱡᱟᱹᱜ ᱠᱷᱟᱡ, ᱮᱢᱚᱱ ᱜᱮ ᱛᱟᱦᱮᱱ ᱠᱷᱟᱡ ᱫᱚ ᱨᱟᱹᱯᱩᱫᱚᱜᱼᱟ ᱥᱮ ᱵᱟᱝ? अगर इस चर्च में जो है, ये कलीसिया घर जो देख रहे हैं, इतना नहीं आते जाते हैं, ᱩᱱᱠᱩ ᱱᱚᱣᱟ ᱠᱚ, क्या रहेगा? ᱩᱱᱠᱩ ᱱᱚᱣᱟ ᱠᱚ ᱨᱟᱹᱯᱩᱫᱟ, ᱮᱴᱟᱜ ᱡᱟᱦᱟᱱᱟᱜ ᱠᱚ ᱵᱮᱱᱟᱣ ᱫᱟᱲᱮᱭᱟᱜᱼᱟ᱾ ये इसको तोड़ेंगे, फिर उसके बाद ᱮᱢᱱᱤ ᱡᱟᱭᱜᱟ ᱮᱥᱮᱫ ᱠᱟᱛᱮ ᱫᱚ ᱪᱮᱫ ᱦᱩᱭᱩᱜᱼᱟ? यूं ही जगह को लेके तो कोई फायदा नहीं। ᱵᱟᱵᱚᱱ ᱜᱤᱨᱡᱟᱹᱜ ᱠᱟᱱᱟ᱾ यहाँ पे हम कलीसिया में नहीं आते हैं। ᱠᱟᱹᱞᱤᱥᱤᱭᱟᱹ ᱫᱚ ᱪᱮᱫ ᱠᱟᱱᱟ? कलीसिया क्या है? ᱮᱠᱮᱱᱮᱢ ᱫᱩᱲᱩᱵ ᱱᱟ, ᱥᱮᱨᱮᱧ ᱠᱮᱫᱟᱢ, ᱪᱤᱠᱟᱹ ᱠᱮᱫᱟᱢ, ᱛᱟᱭᱚᱢ ᱵᱟᱲᱟ ᱠᱮᱫᱟᱢ, ᱚᱱᱟ ᱠᱟᱱᱟ ᱠᱟᱞᱤᱥᱤᱭᱟ ᱵᱟᱝ ᱠᱟᱱᱟ᱾ कलीसिया केवल यहाँ पे नहीं, यहाँ पे पानी बचाया, वो सब नहीं। ᱚᱠᱟ ᱨᱮᱫᱚ ᱡᱤᱥᱩ ᱢᱟᱹᱥᱤ ᱢᱮᱱᱟᱜᱼᱟ, जहाँ पे यीशु मसीह है, ᱚᱠᱟ ᱨᱮᱫᱚ ᱡᱤᱥᱩ ᱢᱟᱹᱥᱤ ᱛᱩᱞᱩᱡ ᱦᱮᱞᱢᱮᱞ ᱦᱩᱭᱩᱜ ᱠᱟᱱ, जहाँ पे यीशु मसीह के साथ, ᱚᱠᱟ ᱨᱮᱫᱚ ᱡᱤᱥᱩ ᱢᱟᱹᱥᱤ ᱥᱮᱣᱟ ᱦᱩᱭᱩᱜ ᱠᱟᱱ, जहाँ पे यीशु मसीह के ᱟᱨᱟᱫᱷᱱᱟ ᱦᱩᱭᱩᱜ ᱠᱟᱱ, जहाँ पे आराधना ᱩᱱᱤ ᱛᱩᱞᱩᱡ ᱡᱚᱲᱟᱣ ᱦᱩᱭᱩᱜ ᱠᱟᱱ, उसके साथ एक संपर्क ᱚᱱᱟ ᱠᱟᱱᱟ ᱠᱟᱞᱤᱥᱤᱭᱟ ᱫᱚ᱾ वो है कलीसिया। ᱦᱟᱞᱮᱞᱩᱭᱟ, ᱦᱟᱞᱮᱞᱩᱭᱟ᱾ ᱚᱱᱟ ᱡᱩᱫᱤ ᱵᱟᱝ ᱦᱩᱭᱩᱜ ᱠᱟᱱ ᱠᱷᱟᱱ, ᱚᱱᱟ ᱫᱚ ᱤᱥᱚᱨ ᱫᱚ ᱵᱟᱭ ᱨᱩᱠᱷᱤᱭᱟᱹᱭᱟ᱾ और वहां पे अगर वो नहीं हो रहा है, तो परमेश्वर वहां पर स्थान नहीं है। ᱡᱟᱦᱟᱸᱭ ᱜᱮ ᱨᱟᱹᱯᱩᱫ ᱫᱟᱲᱮᱭᱟᱜᱼᱟ᱾ कोई भी तोड़ सकते हैं। ᱡᱩᱫᱤ ᱢᱟᱹᱥᱤ ᱫᱚ ᱢᱤᱫ ᱫᱚᱢᱮ ᱜᱚᱡ ᱱᱟ, ᱛᱚᱯᱟᱭᱮᱱᱟᱭ ᱟᱨᱮ ᱡᱤᱣᱮᱫ ᱵᱮᱨᱮᱫ ᱮᱱᱟ, ᱤᱱᱟᱹ ᱛᱟᱭᱱᱚᱢ ᱫᱚ ᱩᱱᱤ ᱡᱚᱴᱮᱫ ᱨᱮᱭᱟᱜ ᱫᱚᱢ ᱫᱚ ᱵᱟᱹᱱᱩᱜᱼᱟ᱾ यीशु मसीह एक बार मृत्यु हुआ उनका, फिर उनका पुनरुत्थान हुआ, उसके बाद उनको कोई भी पकड़ नहीं या उन्हें करने के लिए कोई नहीं। ᱜᱩᱡᱩᱜ, ᱛᱚᱯᱟ ᱟᱨ ᱡᱤᱣᱮᱫ ᱵᱮᱨᱮᱫᱚᱜ ᱥᱮᱫ ᱛᱮ ᱥᱮᱛᱟᱱᱟᱜ ᱵᱚᱦᱚᱜ ᱫᱚ ᱜᱮᱡᱮᱨ ᱮᱱᱟ᱾ उनके मरने के द्वारा और जी उठने के द्वारा शैतान का सब कुचल दिया गया। ᱥᱮᱛᱟᱱᱟᱜ ᱵᱚᱦᱚᱜ ᱫᱚ ᱜᱮᱡᱮᱨ ᱮᱱᱟ᱾ शैतान का सब कुचल गया है। ᱟᱪᱪᱷᱟ, ᱢᱟᱱ ᱞᱮ ᱡᱮ ᱟᱢᱟᱜ ᱵᱚᱦᱚᱜ ᱫᱚ ᱵᱟᱹᱱᱩᱜᱼᱟ᱾ आप मान लीजिए कि आपका सर नहीं है। ᱦᱚᱲ ᱛᱩᱞᱩᱡ ᱞᱟᱹᱲᱦᱟᱹᱭ ᱫᱟᱲᱮᱭᱟᱜ ᱜᱮᱭᱟ? क्या आप लोगों के साथ लड़ाई कर पाएंगे? ᱵᱚᱦᱚᱜ ᱵᱟᱹᱱᱩᱜ ᱛᱟᱢ ᱠᱷᱟᱱ ᱦᱚᱲ ᱛᱩᱞᱩᱡ ᱞᱟᱹᱲᱦᱟᱹᱭ ᱫᱟᱲᱮᱭᱟᱜ ᱜᱮᱭᱟ? क्या आपका सर नहीं होगा तो आप लड़ पाएंगे? ᱜᱚᱡ ᱟᱢ ᱜᱚᱡ ᱮᱱ᱾ आप तो मर चुके हैं। ᱜᱚᱡ ᱦᱚᱲ ᱫᱚ ᱪᱮᱫ ᱞᱮᱠᱟᱢ ᱞᱟᱹᱲᱦᱟᱹᱭ? मरा हुआ व्यक्ति कैसे लड़ाई करेगा? ᱞᱟᱹᱭ ᱯᱮᱭᱟ᱾ अब मैं बता रहा हूँ। ᱡᱤᱥᱩ ᱢᱟᱹᱥᱤ ᱥᱟᱢᱟᱝ ᱨᱮᱫᱚ, यीशु मसीह के सम्मुख में, ᱯᱨᱚᱵᱷᱩ ᱨᱮᱱ ᱦᱚᱲ ᱠᱚ ᱥᱟᱢᱟᱝ ᱨᱮᱫᱚ, परमेश्वर के लोग के सम्मुख में, ᱥᱮᱛᱟᱱᱟᱜ ᱵᱚᱦᱚᱜ ᱫᱚ ᱵᱟᱹᱱᱩᱜᱼᱟ᱾ शैतान का सर जो है वो नहीं है। ᱜᱮᱡᱮᱨ ᱜᱮᱛᱟᱭᱟ᱾ उनका सर कुचला हुआ है। ᱢᱮᱱᱠᱷᱟᱱ ᱚᱠᱚᱭ ᱦᱚᱲ ᱨᱮ ᱡᱤᱥᱩ ᱢᱟᱹᱥᱤ ᱵᱟᱹᱱᱩᱭᱟ ᱥᱮ ᱡᱤᱥᱩ ᱢᱟᱹᱥᱤ ᱵᱟᱠᱚ ᱵᱟᱰᱟᱭ ᱠᱟᱫᱮ, ᱩᱱᱠᱩ ᱦᱚᱲ ᱥᱟᱢᱟᱝ ᱨᱮᱫᱚ ᱥᱮᱛᱟᱱᱟᱜ ᱵᱚᱦᱚᱜ ᱫᱚ ᱟᱹᱰᱤ ᱞᱟᱹᱴᱩᱣᱟ, ᱡᱚᱝᱜᱚᱞ ᱠᱟᱢᱟᱭ᱾ अगर जो व्यक्ति यीशु मसीह को नहीं जानते हैं, उनके सम्मुख में शैतान का सर बहुत ही बड़ा है, लेकिन यीशु मसीह को जो लोग जानते हैं, उनके सम्मुख में शैतान का सर ऑलरेडी कुचला हुआ। ᱟᱨ ᱚᱱᱟ ᱤᱭᱟᱹ ᱛᱮᱜᱮ ᱢᱮᱱᱫᱟ, ᱯᱟᱛᱟᱞ ᱨᱮᱭᱟᱜ ᱫᱩᱣᱟᱹᱨ ᱫᱚ ᱵᱟᱭ ᱞᱮ ᱠᱮᱴᱮᱡᱟ᱾ इसलिए बोलते हैं कि अधलोक का फाटक उन पर प्रबल ना होंगे। ᱢᱮᱱᱫᱟ ᱱᱤᱛᱚᱜ ᱫᱚ ᱱᱚᱣᱟ ᱪᱟᱹᱴᱟᱹᱱᱤ ᱨᱮ ᱤᱧᱟᱹᱜ ᱠᱟᱹᱞᱤᱥᱤᱭᱟᱧ ᱵᱮᱱᱟᱣᱟ᱾ तो बोलते हैं कि इस पत्थर पे मेरा कलीसिया बनेगा। ᱱᱚᱣᱟ ᱪᱟᱹᱴᱟᱹᱱᱤ ᱨᱮ ᱤᱧᱟᱹᱜ ᱠᱟᱹᱞᱤᱥᱤᱭᱟ ᱱᱤᱛᱚᱜ ᱫᱚᱧ ᱵᱮᱱᱟᱣᱟ᱾ इस चट्टान या पत्थर पे मैं इसे बनाऊंगा। ᱯᱟᱛᱟᱞ ᱨᱮᱭᱟᱜ ᱫᱩᱣᱟᱹᱨ ᱫᱚ ᱛᱤᱥ ᱦᱚᱸ ᱵᱟᱭ ᱞᱮᱴᱮᱡᱟ᱾ और अधलोक के फाटक यहाँ पर कभी भी प्रबल ना होंगे। ᱟᱹᱰᱤ ᱢᱟᱨᱟᱝ ᱠᱟᱛᱷᱟ ᱠᱟᱱᱟ ᱫᱩᱞᱟᱹᱲ᱾ ये बहुत ही बड़ा वचन है क्या? ᱚᱱᱟᱛᱮᱧ ᱢᱮᱱᱫᱟ, ᱟᱵᱚ ᱫᱚ ᱵᱚᱛᱚᱨᱚᱜ ᱨᱮᱭᱟᱜ ᱡᱟᱹᱨᱩᱲ ᱫᱚ ᱵᱟᱹᱱᱩᱜᱼᱟ᱾ इसलिए आपको डरने का जरूरी नहीं है। ᱟᱨ ᱵᱟᱠᱷᱟᱱ ᱢᱤᱫᱴᱮᱡ ᱡᱟᱹᱲᱤᱧ ᱞᱟᱹᱭ ᱵᱚᱱᱟ᱾ और वहाँ पर मैं एक कहानी बताना चाहूंगा। ᱟᱹᱰᱤ ᱫᱤᱱ ᱜᱮ ᱱᱚᱣᱟ ᱵᱟᱹᱭᱦᱟᱹᱲ ᱜᱮ ᱠᱟᱰᱟ ᱠᱚ ᱜᱩᱯᱤ ᱠᱟᱱ ᱛᱟᱦᱮᱸᱫ᱾ बहुत पहले यहाँ पे भैंस को चराते थे। ᱟᱹᱰᱤ ᱧᱤᱫᱟᱹ ᱧᱤᱫᱟᱹ ᱦᱟᱹᱵᱤᱡ ᱠᱚ ᱜᱩᱯᱤ ᱠᱟᱱ ᱛᱟᱦᱮᱸᱫ᱾ बहुत रात रात तक चराते थे उनको। ᱩᱱᱠᱤᱱ ᱵᱟᱵᱟ ᱛᱟᱹᱠᱤᱱ ᱠᱤᱱ ᱜᱩᱯᱤ ᱠᱟᱱ ᱛᱟᱦᱮᱸᱫ᱾ ये पिताजी लोग, ये लोग चराते थे। ᱛᱤᱨᱭᱳ ᱠᱚ ᱚᱨᱚᱝ ᱵᱟᱲᱟᱭ ᱛᱟᱦᱮᱸᱫ ᱟᱹᱰᱤ ᱧᱤᱫᱟᱹ ᱦᱟᱹᱵᱤᱡ, 10 ᱵᱟᱡᱮ, 11 ᱵᱟᱡᱮ ᱧᱤᱫᱟᱹ ᱦᱟᱹᱵᱤᱡ᱾ 12-10 बजे तक वो लोग बांसुरी बजाए। ᱟᱭᱢᱟ ᱡᱩᱣᱟᱹᱱ ᱡᱩᱣᱟᱹᱱ ᱜᱩᱯᱤ ᱠᱚᱲᱟ ᱠᱚ ᱛᱟᱦᱮᱸ ᱠᱟᱱᱟ᱾ वहाँ पे जवान जवान चरवाहे थे। ᱟᱫᱚᱢ ᱜᱩᱯᱤ ᱠᱚᱲᱟ ᱫᱚ ᱤᱥᱟᱹᱭ ᱜᱩᱯᱤ ᱠᱚᱲᱟ ᱠᱚ ᱛᱟᱦᱮᱸ ᱠᱟᱱᱟ᱾ जो चरवाहे थे, कुछ वो ईसाई चरवाहे थे। ᱟᱨ ᱧᱤᱫᱟᱹᱭᱮᱱ ᱠᱷᱟᱱ ᱮᱠᱫᱚᱢ ᱢᱤᱫᱴᱮᱱ ᱢᱟᱨᱥᱟᱞ ᱠᱚ ᱧᱮᱞ ᱠᱮᱫᱟ, ᱦᱟᱱᱛᱮ ᱠᱷᱚᱡ ᱦᱮᱡ ᱮᱱᱟ, ᱦᱤᱡᱩᱜ ᱠᱟᱱᱟ᱾ जब एक रात को थे तो उन्होंने देखा कि उजाला आया। ᱟᱨ ᱢᱤᱫ ᱱᱟᱠᱷᱟ ᱠᱷᱚᱱ ᱟᱨ ᱢᱤᱫᱴᱮᱱ ᱢᱟᱨᱥᱟᱞ ᱦᱤᱡᱩᱜ ᱠᱟᱱ᱾ और दूसरी जगह से फिर उन्होंने देखा एक और उजाला। ᱟᱨ ᱢᱤᱫ ᱥᱮᱫ ᱠᱷᱚᱱ ᱟᱨ ᱢᱤᱫᱴᱮᱱ ᱢᱟᱨᱥᱟᱞ ᱦᱤᱡᱩᱜ ᱠᱟᱱ᱾ और दूसरी जगह से देखा और उजाला। ᱠᱟᱹᱴᱤᱡ ᱜᱮ ᱦᱤᱡᱩᱜ ᱮᱦᱚᱵ ᱞᱮᱱᱟ᱾ छोटा सा चिंगारी जैसा आ रहा था। ᱛᱟᱭᱚᱢ ᱛᱮ ᱵᱟᱹᱭ ᱵᱟᱹᱭ ᱛᱮ ᱞᱟᱹᱴᱩᱜ ᱠᱟᱱᱟ ᱚᱱᱟ ᱢᱟᱨᱥᱟᱞ ᱫᱚ᱾ बाद में धीरे धीरे वो बड़ा होते गया उनका। ᱟᱫᱚ ᱩᱱᱤ ᱤᱥᱟᱹᱭ ᱜᱩᱯᱤ ᱠᱚᱲᱟ ᱫᱚᱭ ᱢᱮᱱ ᱜᱚᱫ ᱠᱮᱫᱟ, जो ईसाई जो चरवाहा था, उन्होंने ऐसा बोला, ᱠᱚᱭ ᱡᱚᱝ ᱟᱵᱚᱱ ᱭᱟ᱾ अब प्रार्थना करेंगे प्यारो। ᱴᱷᱤᱠ ᱜᱮᱭᱟ, ᱠᱚᱭ ᱡᱚᱝ ᱟᱵᱚᱱ ᱭᱟ᱾ तो ठीक है, आप प्रार्थना करेंगे। ᱚᱠᱚᱭ ᱠᱚ ᱤᱥᱟᱹᱭ ᱠᱟᱫᱟ ᱠᱚ? जो जो ईसाई थे। ᱵᱟᱝ, ᱚᱠᱚᱭ ᱠᱚ ᱤᱥᱟᱹᱭ ᱠᱟᱫᱟ ᱠᱚ? ᱟᱪᱪᱷᱟ, ᱦᱤᱱᱫᱤ ᱛᱮ ᱪᱮᱫ ᱞᱮᱠᱟ ᱢᱮᱱᱟᱜᱼᱟ? ᱚᱠᱚᱭ ᱚᱠᱚᱭ? प्रार्थना करने लगे। ᱚᱠᱚᱭ प्रार्थना करने लगे। अच्छा, अच्छा, अच्छा। हाँ, कुछ लोग प्रार्थना करने लगे। ᱟᱨ ᱠᱚ ᱵᱮᱸᱜᱮᱫ ᱧᱮᱞ ᱫᱟ, ᱵᱟᱝ, ᱚᱱᱟ ᱥᱮᱸᱜᱮᱞ ᱟᱨᱦᱚᱸ ᱞᱟᱹᱴᱩ ᱪᱟᱞᱟᱜ ᱠᱟᱱᱟ᱾ और उन्होंने देखा कि वो आग या उजाला पर वो बढ़ते जा रहा है। ᱢᱤᱫᱴᱮᱡ ᱢᱮᱱ ᱠᱮᱫᱟ, "ᱢᱟᱭᱟ ᱦᱚᱸ ᱠᱚᱭᱟ᱾" और बोले कि तो चलिए हम प्रार्थना करेंगे। ᱟᱨ ᱢᱤᱫᱴᱮᱡ ᱢᱮᱱ ᱠᱮᱫᱟ, "ᱠᱚᱭ ᱡᱚᱝ ᱵᱚᱫᱚᱞ ᱛᱮ ᱫᱟᱹᱲ ᱡᱚᱝ ᱜᱮ ᱵᱷᱟᱜᱮᱭᱟ᱾" एक ने बोला कि प्रार्थना करने से अच्छा है यहाँ से भाग सकता है। ᱟᱨ ᱡᱚᱛᱚ ᱠᱚ ᱫᱟᱹᱲ ᱠᱮᱫᱟ᱾ और बाद में सब लोग भाग गए। ᱡᱚᱛᱚ ᱜᱟᱹᱭ ᱠᱟᱰᱟ ᱠᱚ ᱧᱤᱨ ᱵᱟᱹᱜᱤᱭᱟᱜ ᱠᱚᱣᱟ᱾ सब अपने भैंसों को छोड़ के चले। ᱠᱚᱭ ᱡᱚᱝ ᱵᱚᱫᱚᱞ ᱛᱮ ᱫᱟᱹᱲ ᱡᱚᱝ ᱜᱮ ᱵᱷᱟᱜᱮᱭᱟ᱾ प्रार्थना से अच्छा है भाग जाना। ᱚᱱᱠᱟᱱ ᱠᱚᱫᱚ ᱟᱵᱚ ᱫᱚ ᱵᱟᱵᱚᱱ ᱦᱩᱭᱩᱜᱼᱟ᱾ वैसा हम नहीं बनेंगे। ᱫᱩᱞᱟᱹᱲᱤᱭᱟᱹ, ᱚᱱᱟ ᱠᱟᱹᱞᱤᱥᱤᱭᱟᱹ ᱨᱮᱫᱚ ᱯᱟᱛᱟᱞᱯᱩᱨᱤ ᱨᱮᱭᱟᱜ ᱫᱩᱣᱟᱹᱨ ᱫᱚ ᱵᱟᱭ ᱞᱮᱴᱮᱡᱟ᱾ उस कलीसिया में अधोलोक के फाटक कभी भी कवर ना होंगे। ᱚᱱᱟ ᱠᱟᱹᱞᱤᱥᱤᱭᱟᱹ ᱫᱚ ᱡᱤᱥᱩ ᱢᱟᱹᱥᱤ ᱨᱮ ᱵᱮᱱᱟᱣ ᱟᱠᱟᱱᱟ᱾ वो जो कलीसिया जो है यीशु मसीह में बना हुआ है। ᱡᱩᱫᱤ ᱟᱵᱚ ᱛᱩᱞᱩᱡ ᱦᱚᱸ ᱵᱟᱵᱟᱭ ᱡᱩᱫᱤ ᱜᱟᱞᱢᱟᱨᱟᱣ ᱠᱟᱜ ᱠᱷᱟᱡ, ᱡᱤᱥᱩ ᱫᱚ ᱚᱠᱚᱭ ᱠᱟᱱᱟ, ᱟᱢᱮᱢ ᱟᱸᱜᱚᱪ ᱠᱟᱫᱮ ᱠᱷᱟᱡ, ᱟᱢᱮᱢ ᱟᱛᱟᱝ ᱠᱟᱫᱮ ᱠᱷᱟᱡ, ᱟᱢ ᱵᱤᱥᱣᱟᱥ ᱠᱟᱱ ᱠᱷᱟᱡ, ᱛᱚᱵᱮ ᱟᱢ ᱫᱚ ᱡᱤᱥᱩ ᱢᱟᱹᱥᱤ ᱨᱮ ᱠᱮᱴᱮᱡᱚᱜ ᱨᱮᱭᱟᱜ ᱡᱟᱹᱨᱩᱲ ᱢᱮᱱᱟᱜᱼᱟ᱾ अगर आपके साथ पिता ने बात किया है और आपको प्रकट किया है कि यीशु मसीह परमेश्वर का पुत्र है बोल के, तो आपको उसमें अटल रहना है। ᱦᱟᱞᱮᱞᱩᱭᱟ᱾ हालेलुया। ᱩᱱᱤ ᱨᱮ ᱡᱩᱫᱤᱢ ᱠᱮᱴᱮᱡ ᱞᱮᱱᱠᱷᱟᱱ, अगर उसमें हम अटल रहेंगे, ᱩᱱᱤ ᱞᱟᱹᱭ ᱪᱩᱠᱟᱹᱣ ᱠᱮᱫᱟ, ᱢᱮᱱ ᱠᱮᱫᱟᱭ, ᱯᱟᱛᱟᱞ ᱨᱮᱭᱟᱜ ᱫᱩᱣᱟᱹᱨ ᱫᱚ ᱵᱟᱭ ᱞᱮᱴᱮᱡᱟ᱾ और वो ऐसा बोल चुके हैं कि अधोलोक के फाटक के ऊपर ᱛᱟᱨ ᱢᱟᱱᱮ ᱚᱱᱟ ᱨᱮᱭᱟᱜ ᱢᱚᱛᱞᱚᱵ ᱠᱟᱱᱟ, ᱧᱩᱛ ᱨᱮᱭᱟᱜ ᱡᱚᱛᱚ ᱫᱟᱲᱮ ᱥᱚᱠᱛᱤ ᱜᱮ ᱵᱟᱭ ᱞᱮᱴᱮᱡ ᱫᱟᱲᱮᱭᱟᱜ ᱢᱟ᱾ और इसका मतलब ये है, अंधकार का कोई भी सामर्थ्य या शक्ति आप पर कुछ नहीं कर पाएंगे। हालेलुया। ᱟᱢᱮᱱ᱾ ᱢᱟᱱᱮ ᱤᱧ ᱡᱟᱣᱜᱮ ᱞᱟᱹᱭ ᱵᱟᱲᱟ, ᱵᱟᱝ ᱫᱚ ᱵᱤᱧ ᱠᱤᱫᱤᱧ, ᱵᱟᱝ ᱫᱚ ᱦᱟᱹᱛᱤ ᱰᱟᱝᱨᱟ, ᱵᱟᱝ ᱫᱚ ᱠᱩᱞ ᱛᱟᱹᱨᱩᱵ, ᱵᱟᱝ ᱫᱚ ᱡᱟᱦᱟᱱᱤᱡ ᱜᱮ ᱟᱢ ᱫᱚ ᱵᱟᱭ ᱱᱚᱥᱴᱚ ᱫᱟᱲᱮᱭᱟᱜᱼᱟ᱾ चाहे सांप, बिच्छू या बाघ, भालू, कोई भी हो, आप पर कोई भी कुछ नहीं कर पाएंगे। ᱦᱟᱹᱛᱤ ᱵᱚᱱ ᱢᱮᱱᱟ, ᱟᱹᱰᱤ ᱞᱟᱹᱴᱩ ᱦᱟᱹᱛᱤ, ᱦᱮᱸ ᱥᱮ? हम बोलते हैं हाथी को देखे तो इतना बड़ा हाथी। ᱩᱱᱤ ᱦᱟᱹᱛᱤ ᱠᱷᱚᱱ ᱟᱢ ᱞᱟᱹᱴᱩ ᱜᱮᱭᱟ᱾ उस हाथी से आप बड़े हैं। ᱩᱱᱤ ᱦᱟᱹᱛᱤ ᱫᱚ ᱮᱠᱮᱱ ᱦᱚᱲᱢᱚ ᱛᱮ ᱢᱮᱱᱟᱜ ᱛᱟᱭᱟ᱾ वो हाथी जो है, उसके पास केवल शरीर है। ᱟᱨ ᱩᱱᱤ ᱨᱮ ᱟᱛᱢᱟ ᱫᱚ ᱵᱟᱹᱱᱩᱜᱼᱟ᱾ उनमें आत्मा नहीं है। ᱮᱠᱮᱱ ᱦᱚᱲᱢᱚ ᱛᱮ ᱢᱮᱱᱟᱜᱼᱟ᱾ केवल उनका शरीर है। ᱦᱟᱞᱮᱞᱩᱭᱟ᱾ हालेलुया।